ᱡᱟᱱᱟᱢ ᱟᱭᱳᱭ ᱨᱮᱸᱜᱮᱡ ᱨᱮᱦᱚᱸ, ᱩᱱ ᱩᱱᱤᱜᱮ ᱦᱟᱦᱟᱲᱟᱜᱼᱟ᱾ ᱡᱟᱱᱟᱢ ᱨᱚᱲᱮ ᱱᱤᱫᱷᱟᱹᱱ ᱨᱮᱦᱚᱸ, ᱩᱱ ᱚᱱᱟᱜᱮ ᱥᱚᱨᱮᱥᱟ᱾ ᱱᱚᱣᱟ ᱠᱟᱛᱷᱟ, ᱱᱚᱣᱟ ᱥᱟᱛᱟᱢ ᱤᱫᱤ ᱠᱟᱛᱮ ᱜᱮ ᱛᱮᱦᱮᱧᱟᱜ ᱜᱟᱞᱚᱪ ᱤᱧ ᱟᱹᱜᱩ ᱟᱠᱟᱫᱼᱟ᱾ ᱟᱨ ᱱᱚᱣᱟ ᱥᱟᱶ ᱛᱮᱜᱮ ᱟᱯᱮ ᱥᱟᱱᱟᱢ ᱠᱚᱣᱟᱜ ᱜᱮ ᱱᱚᱣᱟ ᱴᱨᱟᱭᱵᱟᱞ ᱥᱮᱪᱮᱫ ᱨᱮᱱᱟᱜ ᱪᱮᱱᱮᱞ ᱨᱮ ᱥᱟᱹᱜᱩᱱ ᱫᱟᱨᱟᱢ᱾ ᱤᱧᱟᱹᱜ ᱢᱚᱱᱮ ᱨᱮ ᱢᱤᱫᱴᱮᱱ ᱠᱟᱛᱷᱟ ᱛᱟᱦᱮᱸ ᱠᱟᱱᱟ ᱡᱮ ᱦᱤᱯᱳᱠᱨᱤᱴᱥ ᱫᱚ ᱚᱠᱚᱭ ᱠᱟᱱᱟ ᱠᱚ? ᱚᱠᱟ ᱞᱮᱠᱟᱱ ᱦᱚᱲ ᱫᱚ ᱦᱤᱯᱳᱠᱨᱤᱴᱥ ᱠᱚ ᱢᱮᱛᱟ ᱠᱚᱣᱟ? ᱡᱟᱦᱟᱸᱭ ᱢᱤᱫ ᱨᱚᱠᱚᱢ ᱠᱚ ᱞᱟᱹᱭᱟ, ᱠᱤᱱᱛᱩ ᱵᱮᱵᱚᱦᱟᱨ ᱫᱚ ᱮᱴᱟᱜ ᱨᱚᱠᱚᱢ ᱡᱤᱱᱤᱥ ᱠᱚ ᱵᱮᱵᱚᱦᱟᱨᱮᱜᱼᱟ᱾ ᱡᱮᱢᱚᱱ ᱤᱧ ᱢᱚᱱᱮᱭᱮᱫ ᱛᱟᱦᱮᱱᱟ ᱡᱮ ᱤᱧ ᱫᱚ ᱚᱠᱟ ᱫᱚᱞ ᱨᱮ ᱢᱤᱱᱟᱹᱧᱟ, ᱚᱠᱟ ᱫᱚᱞ ᱨᱤᱱᱤᱡ ᱠᱟᱹᱱᱟᱹᱧ᱾ ᱪᱮᱫᱟᱜ ᱥᱮ ᱡᱟᱦᱟᱸ ᱴᱨᱟᱭᱵᱟᱞ ᱥᱮᱪᱮᱫ ᱨᱤᱧ ᱦᱮᱡ ᱟᱠᱟᱱᱟ, ᱯᱩᱨᱟᱹ ᱴᱨᱟᱭᱵᱟᱞ ᱱᱤᱭᱮ ᱠᱟᱛᱷᱟ ᱜᱮ ᱞᱟᱹᱭ, ᱢᱟᱱᱮ ᱩᱱᱠᱩᱣᱟᱜ ᱜᱮ ᱠᱟᱛᱷᱟ ᱞᱟᱹᱭ ᱨᱟᱠᱟᱵ ᱞᱟᱹᱜᱤᱫ ᱤᱧ ᱦᱮᱡ ᱟᱠᱟᱱᱟ ᱥᱟᱱᱛᱟᱲᱤ ᱵᱮᱵᱚᱦᱟᱨ ᱠᱟᱛᱷᱟ ᱛᱮ᱾ ᱠᱤᱱᱛᱩ ᱧᱮᱞᱚᱜ ᱠᱟᱱᱟ ᱡᱮ ᱤᱧᱟᱹᱜ ᱠᱟᱛᱷᱟ ᱠᱚᱨᱮ ᱫᱚ ᱟᱹᱰᱤ ᱜᱟᱱ ᱤᱝᱞᱤᱥ ᱢᱮᱱᱟᱜᱼᱟ, ᱟᱹᱰᱤ ᱜᱟᱱ ᱦᱤᱱᱫᱤ ᱢᱮᱱᱟᱜᱼᱟ᱾ ᱛᱚ ᱡᱟᱦᱟᱸ ᱨᱮᱱᱟᱜ ᱡᱚᱛᱷᱟᱛ ᱠᱟᱛᱷᱟ ᱫᱚᱧ ᱢᱮᱱ ᱟᱠᱟᱫ ᱜᱮᱭᱟ, ᱛᱚ ᱤᱧ ᱫᱚ ᱴᱨᱟᱱᱥᱞᱮᱥᱚᱱ ᱢᱮᱛᱷᱚᱰ ᱛᱮᱜᱮᱧ ᱯᱟᱲᱦᱟᱣ ᱯᱮᱭᱟ, ᱢᱟᱱᱮ ᱯᱟᱲᱦᱟᱣ ᱞᱟᱹᱜᱤᱫ ᱤᱧ ᱦᱮᱡ ᱟᱠᱟᱱᱟ ᱥᱮ ᱪᱮᱪᱮᱫ ᱞᱟᱹᱜᱤᱫ ᱤᱧ ᱦᱮᱡ ᱟᱠᱟᱱᱟ, ᱱᱤᱡᱮ ᱦᱚᱸᱧ ᱪᱮᱫ ᱮᱫᱟ, ᱵᱤᱠᱚᱡᱽ ᱤᱧ ᱦᱚᱸ ᱢᱤᱫᱴᱟᱝ ᱞᱟᱨᱱᱤᱝ ᱯᱨᱚᱥᱮᱥ ᱨᱮ ᱢᱤᱱᱟᱹᱧᱟ᱾ ᱤᱧ ᱦᱚᱸ ᱮᱠᱫᱚᱢ 100% ᱫᱚ ᱪᱮᱫ ᱦᱚᱸ ᱵᱟᱹᱧ ᱵᱟᱰᱟᱭᱟ, ᱞᱟᱨᱱᱤᱝ ᱯᱨᱚᱥᱮᱥ ᱨᱮᱜᱮ ᱢᱤᱱᱟᱹᱧᱟ᱾ ᱟᱨ ᱡᱟᱦᱟᱸ ᱠᱚᱧ ᱵᱟᱰᱟᱭᱮᱫᱟ ᱚᱱᱟ ᱠᱚᱜᱮ ᱟᱯᱮ ᱠᱚ ᱥᱟᱶ ᱤᱧ ᱥᱮᱭᱟᱨᱮᱜᱼᱟ᱾ ᱡᱩᱫᱤ ᱡᱟᱦᱟᱸ ᱠᱚᱨᱮ ᱢᱤᱥᱴᱮᱠ ᱥᱮ ᱦᱤᱲᱤᱡᱚᱜ ᱠᱟᱱ ᱛᱤᱧᱟ, ᱱᱚᱣᱟ ᱦᱚᱸᱧ ᱢᱮᱱ ᱠᱟᱜ ᱯᱮᱭᱟ, ᱯᱞᱤᱡ ᱞᱟᱹᱭᱟᱹᱧ ᱯᱮ, ᱡᱟᱛᱮ ᱤᱧᱤᱧ ᱠᱟᱨᱮᱠᱥᱚᱱᱟ ᱟᱨ ᱚᱱᱟ ᱠᱟᱨᱮᱠᱥᱚᱱ ᱡᱤᱱᱤᱥ ᱜᱮ ᱟᱨᱚ ᱫᱚᱦᱲᱟᱧ ᱞᱟᱹᱭ ᱥᱚᱫᱚᱨᱟ᱾ ᱛᱚ ᱦᱤᱯᱳᱠᱨᱤᱴ ᱡᱟᱦᱟᱸᱧ ᱢᱮᱱᱮᱫᱼᱟ ᱡᱮ, ᱢᱟᱱᱮ ᱥᱟᱱᱛᱟᱲᱤ ᱛᱤᱧ ᱞᱟᱹᱭᱫᱟ, ᱥᱟᱱᱛᱟᱲᱤ ᱯᱟᱲᱦᱟᱜ ᱯᱮ, ᱥᱟᱱᱛᱟᱲᱤ ᱠᱚᱨᱟᱣ ᱯᱮ, ᱵᱟᱴ ᱱᱤᱡᱮᱨᱟᱜ ᱞᱟᱭᱤᱯᱷ ᱨᱮ ᱛᱤᱱᱟᱹᱜ ᱤᱧ ᱠᱚᱨᱟᱣ ᱮᱫᱟ ᱥᱮ ᱤᱧ ᱞᱮᱠᱟᱱ ᱦᱚᱲ ᱛᱤᱱᱟᱹᱜ ᱠᱚ ᱠᱚᱨᱟᱣ ᱮᱫᱟ᱾ ᱧᱮᱞ ᱯᱮ, ᱠᱟᱛᱷᱟ ᱫᱚ ᱦᱩᱭᱩᱜ ᱠᱟᱱᱟ ᱡᱮ ᱣᱟᱨᱠᱤᱝ ᱞᱟᱭᱤᱯᱷ ᱨᱮ ᱢᱮᱵᱤ ᱡᱮ ᱡᱟᱦᱟᱸ ᱱᱚᱣᱟ ᱢᱤᱰᱤᱭᱟᱢ ᱥᱮ ᱡᱚᱲᱟᱣ ᱵᱟᱹᱱᱩᱜ ᱠᱚᱣᱟ, ᱩᱱᱠᱩ ᱫᱚ ᱢᱮᱵᱤ ᱦᱤᱱᱫᱤ, ᱤᱝᱞᱤᱥ, ᱵᱮᱝᱜᱚᱞᱤ, ᱜᱩᱡᱽᱨᱟᱴᱤ, ᱥᱯᱮᱱᱤᱥ, ᱯᱷᱨᱮᱧᱪ ᱡᱟᱦᱟᱸ ᱛᱮᱜᱮ ᱠᱚ ᱠᱚᱨᱟᱣ ᱮᱫᱟ᱾ ᱵᱟᱴ ᱟᱞᱴᱤᱢᱮᱴᱞᱤ ᱚᱲᱟᱜ ᱨᱩᱣᱟᱹᱲ ᱦᱮᱡ ᱠᱟᱛᱮ ᱪᱮᱫ ᱠᱚ ᱢᱚᱱᱮᱭᱮᱫᱟ, ᱩᱱᱠᱩᱣᱟᱜ ᱢᱚᱱᱮᱨᱮ ᱚᱠᱟ ᱡᱤᱱᱤᱥ, ᱚᱠᱟ ᱵᱷᱟᱵᱽᱱᱟ ᱢᱟᱱᱮ ᱜᱩᱨᱞᱟᱹᱜ ᱠᱟᱱᱟ, ᱚᱱᱟ ᱠᱟᱛᱷᱟ ᱜᱮ ᱦᱩᱭᱩᱜ ᱠᱟᱱᱟ ᱢᱮᱱ᱾ ᱚᱲᱟᱜ ᱦᱮᱡ ᱠᱟᱛᱮ ᱦᱚᱸ ᱡᱩᱫᱤ ᱠᱚ ᱢᱚᱱᱮᱭᱟ ᱩᱱᱠᱩ ᱫᱚ ᱩᱱᱠᱩ ᱤᱝᱨᱮᱡᱤ ᱵᱟᱹᱵᱩ ᱞᱮᱠᱟᱱ ᱦᱚᱲ ᱜᱮ ᱠᱟᱱᱟ ᱠᱚ, ᱮᱱᱠᱷᱟᱱ ᱫᱚᱧ ᱢᱮᱱᱟ ᱡᱮ ᱩᱱᱠᱩ ᱫᱚ ᱢᱤᱫᱴᱟᱝ ᱨᱤᱵᱷᱟᱭᱵᱟᱞ ᱢᱩᱵᱷᱢᱮᱱᱴ ᱫᱚᱨᱠᱟᱨ ᱛᱟᱠᱚ᱾ ᱟᱨ ᱡᱟᱦᱟᱸᱭ ᱠᱚᱣᱟᱜ ᱢᱚᱱᱮᱨᱮ ᱦᱤᱡᱩᱜ ᱠᱟᱱᱟ ᱚᱲᱟᱜ ᱦᱮᱡ ᱠᱟᱛᱮ ᱥᱟᱱᱛᱟᱲ ᱟᱹᱨᱤ ᱞᱟᱠᱪᱟᱨ ᱥᱟᱶ ᱡᱚᱲᱟᱣ ᱨᱮᱱᱟᱜ ᱡᱮᱴᱩᱠᱩ ᱪᱟᱱᱥ ᱠᱚ ᱧᱟᱢ ᱮᱫᱟ, ᱤᱱᱟᱹ ᱥᱟᱶ ᱛᱮᱜᱮ ᱡᱩᱫᱤ ᱠᱚ ᱛᱟᱦᱮᱱᱟ, ᱤᱧ ᱫᱩᱧ ᱢᱚᱱᱮᱭᱟ ᱡᱮ ᱱᱚᱣᱟ ᱦᱚᱸ ᱢᱤᱫᱴᱟᱝ ᱡᱤᱛᱠᱟᱹᱨ ᱜᱮ ᱠᱟᱱᱟ, ᱱᱚᱣᱟ ᱦᱚᱸ ᱡᱤᱱᱤᱥ ᱜᱮ ᱠᱟᱱᱟ᱾ ᱡᱤᱛᱠᱟᱹᱨ ᱠᱟᱛᱷᱟ ᱞᱟᱹᱭ ᱨᱮᱱᱟᱜ ᱦᱚᱸ ᱮᱠᱪᱩᱭᱮᱞᱤ ᱫᱚᱨᱠᱟᱨ ᱵᱟᱝ᱾ ᱥᱟᱱᱛᱟᱲ ᱠᱟᱱᱟ ᱵᱚᱱ, ᱥᱟᱱᱛᱟᱲ ᱛᱮ ᱪᱮᱫᱟᱜ ᱵᱟᱵᱚᱱ ᱨᱚᱲᱟ? ᱥᱟᱱᱛᱟᱲ ᱜᱮ ᱟᱵᱚᱣᱟᱜ ᱦᱚᱠ ᱠᱟᱱᱟ, ᱟᱹᱭᱫᱟᱹᱨ ᱠᱟᱱᱟ, ᱚᱱᱟ ᱡᱤᱱᱤᱥ ᱜᱮ ᱠᱟᱱᱟ᱾ ᱛᱚ ᱦᱤᱯᱳᱠᱨᱤᱴ ᱛᱤᱱᱟᱹᱜ ᱢᱟᱱᱮ ᱡᱚᱛᱷᱟᱛ ᱣᱟᱨᱰ ᱠᱟᱱᱟ ᱤᱧ ᱞᱮᱠᱟᱱ ᱦᱚᱲ ᱛᱮ ᱞᱟᱹᱜᱤᱫ, ᱚᱱᱟ ᱫᱚ ᱟᱵᱚ ᱜᱮ ᱰᱤᱥᱟᱭᱤᱰ ᱯᱮ᱾ ᱡᱩᱫᱤ ᱯᱮ ᱢᱚᱱᱮᱭᱟ ᱴᱷᱤᱠ ᱜᱮᱭᱟ, ᱨᱤᱵᱷᱟᱭᱵᱟᱞ ᱢᱩᱵᱷᱢᱮᱱᱴ ᱫᱚᱨᱠᱟᱨ ᱠᱟᱱᱟ, ᱟᱨ ᱡᱩᱫᱤ ᱯᱮ ᱢᱚᱱᱮᱭᱟ ᱡᱮ ᱱᱚᱣᱟ ᱜᱮ ᱠᱟᱨᱮᱠᱥᱚᱱ ᱴᱷᱤᱠ ᱜᱮᱭᱟ, ᱱᱚᱣᱟ ᱜᱮ ᱪᱟᱞᱟᱜ ᱠᱟᱱᱟ, ᱱᱚᱣᱟ ᱜᱮ ᱵᱮᱥᱟ, ᱪᱟᱞᱟᱜ ᱦᱩᱭ ᱤᱫᱤ ᱞᱮᱱᱜᱮ, ᱛᱟᱦᱚᱞᱮ ᱢᱟᱧ ᱢᱮᱱᱟ ᱡᱮ ᱳᱠᱮ, ᱟᱨᱚ ᱵᱷᱟᱜᱮ ᱨᱮᱱᱟᱜ ᱤᱧ ᱪᱮᱥᱴᱟ ᱤᱫᱤᱭᱟ᱾ ᱟᱵᱚᱣᱟᱜ ᱡᱟᱱᱟᱢ ᱨᱚᱲ ᱫᱚ ᱪᱮᱫ ᱠᱟᱱᱟ? ᱟᱭᱳ ᱟᱲᱟᱝ ᱫᱚ ᱪᱮᱫ ᱠᱟᱱᱟ? ᱡᱟᱱᱟᱢ ᱨᱚᱲ ᱫᱚ ᱦᱩᱭᱩᱜ ᱠᱟᱱᱟ ᱡᱚᱠᱷᱚᱱ ᱡᱟᱱᱟᱢ ᱛᱚᱨᱟ ᱡᱟᱦᱟᱸ ᱠᱟᱛᱷᱟ ᱵᱚᱱ ᱟᱸᱡᱚᱢ ᱮᱫᱟ, ᱚᱱᱟᱜᱮ ᱡᱟᱱᱟᱢ ᱨᱚᱲ᱾ ᱟᱭᱳ ᱟᱲᱟᱝ ᱫᱚ ᱪᱮᱫ ᱠᱟᱱᱟ? ᱟᱭᱳᱣᱟᱜ ᱢᱚᱪᱟ ᱠᱷᱚᱱ ᱡᱟᱦᱟᱸ ᱵᱚᱱ ᱪᱮᱫ ᱟᱠᱟᱫᱼᱟ, ᱚᱱᱟᱜᱮ ᱦᱩᱭᱩᱜ ᱠᱟᱱᱟ ᱟᱭᱳ ᱟᱲᱟᱝ᱾ ᱱᱤᱛᱚᱜ ᱫᱚ ᱟᱭᱳ ᱟᱲᱟᱝ ᱫᱚ ᱟᱵᱚᱣᱟᱜ ᱫᱚ ᱢᱤᱫ ᱥᱟᱱᱛᱟᱲᱤ ᱠᱟᱱᱟ, ᱴᱷᱤᱠ ᱜᱮᱭᱟ᱾ ᱟᱨ ᱴᱨᱟᱭᱵᱟᱞ ᱠᱚ ᱞᱟᱹᱜᱤᱫ ᱫᱚ, ᱡᱮᱦᱮᱛᱩ ᱴᱨᱟᱭᱵᱟᱞ ᱟᱹᱰᱤ ᱜᱟᱱ ᱥᱮᱠᱥᱚᱱ ᱢᱮᱱᱟᱜ ᱠᱚᱣᱟ, ᱴᱨᱟᱭᱵᱟᱞ ᱨᱮᱠᱚ ᱯᱟᱲᱟᱜ ᱠᱟᱱᱟ, ᱤᱧ ᱫᱚ ᱥᱟᱱᱛᱟᱲ ᱠᱟᱹᱱᱟᱹᱧ, ᱤᱧ ᱫᱚ ᱚᱱᱟ ᱠᱷᱟᱹᱛᱤᱨ ᱥᱟᱱᱛᱟᱲᱤ ᱜᱤᱧ ᱢᱮᱱᱫᱟ᱾ ᱴᱨᱟᱭᱵᱟᱞ ᱨᱮᱫᱚ ᱦᱳ, ᱢᱩᱱᱰᱟ, ᱱᱩᱠᱩ ᱦᱚᱸ ᱢᱮᱱᱟᱜ ᱠᱚᱣᱟ, ᱩᱱᱠᱩᱣᱟᱜ ᱠᱟᱹᱴᱤᱡ ᱞᱮᱝᱜᱩᱭᱮᱡᱽ ᱫᱚ ᱡᱩᱫᱟᱹ ᱜᱮᱭᱟ, ᱛᱚ ᱚᱱᱟ ᱫᱚ ᱩᱱᱠᱩ ᱞᱟᱹᱜᱤᱫ ᱠᱟᱱᱟ᱾ ᱛᱚ ᱱᱤᱡᱮᱨᱟᱜ ᱟᱭᱳ ᱟᱲᱟᱝ ᱡᱟᱦᱟᱸ ᱵᱚᱱ ᱪᱮᱫ ᱟᱠᱟᱫᱼᱟ, ᱚᱱᱟ ᱡᱩᱫᱤ ᱵᱚᱱ ᱞᱟᱹᱭᱟ, ᱚᱱᱟᱛᱮ ᱡᱩᱫᱤ ᱵᱚᱱ ᱵᱷᱟᱵᱽᱱᱟᱭᱟ, ᱚᱱᱟ ᱜᱮ ᱡᱩᱫᱤ ᱵᱚᱱ ᱯᱟᱥᱱᱟᱣᱟ, ᱛᱚ ᱱᱚᱣᱟ ᱜᱮ ᱦᱩᱭᱩᱜ ᱠᱟᱱᱟ ᱟᱭᱳ ᱟᱲᱟᱝᱟᱜ ᱡᱤᱛᱠᱟᱹᱨ ᱫᱚ᱾ ᱱᱤᱛᱚᱜ ᱡᱟᱦᱟᱸ ᱜᱞᱳᱵᱟᱞᱟᱭᱡᱮᱥᱚᱱ ᱨᱮᱱᱟᱜ ᱡᱩᱜᱽ ᱠᱟᱱᱟ, ᱤᱝᱞᱤᱥ ᱫᱚ ᱫᱚᱨᱠᱟᱨ ᱜᱮ ᱠᱟᱱᱟ, ᱤᱱᱴᱟᱨᱱᱮᱥᱱᱟᱞ ᱞᱮᱝᱜᱩᱭᱮᱡᱽ ᱠᱟᱱᱟ, ᱠᱚᱨᱟᱣ ᱫᱟᱠᱚ, ᱡᱷᱚᱛᱚ ᱦᱚᱲᱟᱜ ᱜᱮ ᱫᱚᱨᱠᱟᱨ ᱠᱟᱱᱟ᱾ ᱠᱤᱱᱛᱩ ᱴᱨᱟᱭᱵᱟᱞ ᱞᱮᱝᱜᱩᱭᱮᱡᱽ ᱡᱟᱦᱟᱸ ᱱᱮᱴᱤᱵᱷ ᱞᱮᱝᱜᱩᱭᱮᱡᱽ ᱠᱟᱱᱟ, ᱚᱱᱟ ᱠᱷᱚᱱ ᱦᱚᱸ ᱡᱟᱦᱟᱸ ᱟᱞᱚ ᱠᱚ ᱡᱩᱫᱟᱹᱜ ᱢᱟ᱾ ᱪᱮᱫᱟᱜ ᱥᱮ ᱱᱚᱣᱟ ᱴᱨᱟᱭᱵᱟᱞ ᱞᱮᱝᱜᱩᱭᱮᱡᱽ, ᱱᱮᱴᱤᱵᱷ ᱞᱮᱝᱜᱩᱭᱮᱡᱽ, ᱥᱟᱱᱛᱟᱲᱤ, ᱦᱳ, ᱢᱩᱱᱰᱟ, ᱡᱟᱦᱟᱸᱭ ᱜᱮ ᱡᱟᱦᱟᱸ ᱵᱷᱟᱥᱟ ᱠᱚ ᱞᱟᱹᱭ ᱮᱫᱟ, ᱩᱱᱠᱩᱣᱟᱜ ᱫᱚ ᱪᱮᱫᱟᱜ ᱫᱚᱨᱠᱟᱨ ᱠᱟᱱᱟ? ᱪᱮᱫᱟᱜ ᱫᱚᱨᱠᱟᱨ? ᱢᱟᱱᱮ ᱩᱱᱟᱹᱜ ᱠᱚᱥᱴᱚᱜ ᱠᱟᱱᱟ ᱠᱚ, ᱩᱱᱟᱹᱜ ᱟᱹᱰᱤ ᱯᱨᱚᱵᱞᱮᱢ ᱨᱮ ᱢᱮᱱᱟᱜ ᱠᱚᱣᱟ, ᱡᱟᱦᱟᱸᱭ ᱵᱩᱠᱥ ᱵᱟᱠᱚ ᱧᱟᱢ ᱮᱫᱟ, ᱠᱚᱥᱪᱮᱱᱥ ᱵᱟᱠᱚ ᱧᱟᱢ ᱮᱫᱟ, ᱟᱹᱰᱤ ᱨᱚᱠᱚᱢ ᱜᱮ ᱯᱨᱚᱵᱞᱮᱢ ᱦᱩᱭᱩᱜ ᱠᱟᱱ ᱛᱟᱠᱚᱣᱟ᱾ ᱡᱮᱢᱚᱱ ᱠᱤᱪᱷᱩ ᱫᱤᱱ ᱞᱟᱦᱟ ᱜᱮ ᱢᱤᱫᱴᱟᱝ ᱜᱷᱚᱴᱚᱱᱟ ᱜᱷᱚᱴᱟᱣ ᱮᱱᱟ ᱡᱮ ᱠᱤᱪᱷᱩ ᱜᱟᱱ ᱜᱤᱫᱽᱨᱟᱹ ᱠᱚᱥᱪᱮᱱ ᱯᱮᱯᱟᱨ ᱡᱟᱦᱟᱸ ᱥᱟᱱᱛᱟᱲᱤ ᱢᱤᱰᱤᱭᱟᱢ ᱛᱮ ᱮᱯᱤᱭᱟᱨ ᱠᱟᱛᱷᱟ ᱛᱟᱦᱮᱸ ᱠᱟᱱ ᱛᱟᱠᱚᱣᱟ, ᱩᱱᱠᱩ ᱫᱚ ᱥᱟᱱᱛᱟᱲᱤ ᱠᱚᱥᱪᱮᱱ ᱜᱮ ᱵᱟᱠᱚ ᱧᱟᱢ ᱞᱮᱫᱟ᱾ ᱵᱟᱴ ᱩᱱᱠᱩ ᱫᱚ ᱟᱠᱚᱣᱟᱜ ᱰᱤᱥᱤᱥᱚᱱ ᱛᱮᱠᱚ ᱥᱴᱮᱱᱰ ᱵᱟᱭ ᱞᱮᱱᱟ᱾ ᱩᱱᱠᱩ ᱫᱚᱠᱚ ᱢᱮᱱ ᱠᱮᱜᱼᱟ, ᱮᱴᱟᱜ ᱞᱮᱝᱜᱩᱭᱮᱡᱽ ᱛᱮᱫᱚ ᱠᱚᱥᱪᱮᱱ ᱯᱮᱯᱟᱨ ᱡᱩᱫᱤ ᱞᱮ ᱧᱟᱢᱟ, ᱵᱟᱞᱮ ᱮᱢᱟ᱾ ᱱᱚᱣᱟ ᱫᱚ ᱵᱟᱝ ᱠᱟᱱᱟ ᱡᱮ ᱵᱟᱠᱚ ᱵᱟᱰᱟᱭᱟ, ᱡᱷᱚᱛᱚ ᱡᱟᱭᱜᱟ ᱨᱮ ᱱᱤᱛᱚᱜ ᱫᱚ ᱵᱟᱭᱞᱤᱝᱜᱩᱣᱟᱞ ᱥᱴᱟᱰᱤ ᱢᱮᱛᱷᱚᱰ ᱫᱚ ᱢᱮᱱᱟᱜ ᱜᱮᱭᱟ᱾ ᱡᱟᱦᱟᱸᱭ ᱥᱟᱱᱛᱟᱲᱤ ᱯᱟᱲᱦᱟᱜ ᱠᱟᱱᱟᱭ, ᱩᱱᱠᱩ ᱫᱚ ᱥᱮᱠᱮᱱᱰ ᱞᱮᱝᱜᱩᱭᱮᱡᱽ ᱛᱮ ᱵᱮᱝᱜᱚᱞᱤ ᱵᱟᱝᱠᱷᱟᱱ ᱤᱝᱞᱤᱥ ᱵᱟᱝᱠᱷᱟᱱ ᱡᱟᱦᱟᱸ ᱜᱮ ᱢᱤᱫᱴᱟᱝ ᱦᱤᱱᱫᱤ ᱢᱤᱫᱴᱟᱝ ᱢᱮᱱᱟᱜ ᱜᱮᱭᱟ᱾ ᱤᱱᱟᱹ ᱢᱟᱱᱮ ᱫᱚ ᱠᱚᱥᱪᱮᱱ ᱠᱚ ᱵᱩᱡᱷᱟᱹᱣ ᱧᱟᱢ ᱮᱫᱟ, ᱵᱟᱴ ᱥᱴᱤᱞ ᱩᱱᱠᱩ ᱡᱮᱦᱮᱛᱩ ᱥᱟᱱᱛᱟᱞᱤ ᱢᱤᱰᱤᱭᱟᱢ ᱠᱚ ᱪᱩᱡᱽ ᱞᱮᱫ ᱛᱟᱦᱮᱱᱟ, ᱥᱟᱱᱛᱟᱞᱤ ᱪᱤᱠᱤ ᱠᱚ ᱪᱩᱡᱽ ᱞᱮᱫ ᱛᱟᱦᱮᱱᱟ, ᱚᱞᱪᱤᱠᱤ ᱠᱚ ᱪᱩᱡᱽ ᱞᱮᱫ ᱛᱟᱦᱮᱱᱟ, ᱚᱱᱟ ᱠᱷᱟᱹᱛᱤᱨ ᱩᱱᱠᱩ ᱫᱚ ᱚᱱᱟ ᱛᱮᱜᱮ ᱮᱢ ᱨᱮᱱᱟᱜ ᱠᱚ ᱰᱤᱥᱟᱭᱤᱰ ᱞᱮᱫᱼᱟ ᱮᱱᱰ ᱮᱠᱡᱟᱢ ᱠᱚ ᱵᱚᱭᱠᱚᱴ ᱠᱟᱜᱼᱟ᱾ ᱟᱹᱰᱤ ᱦᱚᱲ ᱠᱚ ᱢᱮᱱᱟ ᱡᱮ ᱵᱚᱠᱟ ᱞᱮᱠᱟ ᱠᱚ ᱠᱟᱹᱢᱤ ᱟᱠᱟᱫᱼᱟ, ᱠᱚᱥᱪᱮᱱ ᱫᱚ ᱫᱚᱨᱠᱟᱨ, ᱡᱮᱦᱮᱛᱩ ᱢᱤᱫᱴᱟᱝ ᱤᱭᱟᱨ ᱪᱟᱵᱟᱜ ᱛᱟᱠᱚ, ᱢᱟᱱᱮ ᱯᱨᱚᱵᱞᱮᱢᱚᱜ ᱛᱟᱠᱚᱣᱟ᱾ ᱵᱟᱴ ᱵᱟᱝᱟ, ᱟᱠᱚ ᱡᱮᱦᱮᱛᱩ ᱠᱟᱨᱮᱠᱴᱮᱰ ᱢᱤᱫᱴᱟᱝ ᱣᱮ ᱨᱮᱠᱚ ᱛᱟᱦᱮᱸ ᱠᱟᱱᱟ, ᱥᱟᱹᱨᱤ ᱨᱮᱱᱟᱜ ᱡᱟᱦᱟᱸ ᱢᱤᱫᱴᱟᱝ ᱦᱚᱨ ᱨᱮᱠᱚ ᱛᱟᱦᱮᱸ ᱠᱟᱱᱟ ᱡᱮ ᱩᱱᱠᱩᱣᱟᱜ ᱦᱚᱠ ᱠᱟᱱᱟ, ᱚᱱᱟ ᱠᱷᱟᱹᱛᱤᱨ ᱡᱟᱦᱟᱸ ᱵᱳᱨᱰ ᱛᱟᱦᱮᱸ ᱠᱟᱱᱟ ᱩᱱᱠᱩ ᱵᱟᱫᱽᱫᱷᱚᱭᱮᱱᱟ ᱠᱚ ᱡᱮ ᱭᱮᱥ, ᱟᱨᱦᱚᱸ ᱢᱤᱫᱴᱟᱝ ᱨᱤ ᱮᱠᱡᱟᱢ ᱫᱚᱨᱠᱟᱨᱚᱜ ᱛᱟᱠᱚᱣᱟ᱾ ᱩᱱᱠᱩ ᱥᱴᱩᱰᱮᱱᱴ ᱠᱷᱚᱱ ᱤᱧ ᱢᱤᱫᱴᱟᱝ ᱥᱤᱠᱠᱷᱟ, ᱢᱟᱱᱮ ᱢᱤᱫᱴᱟᱝ ᱱᱚᱞᱮᱡᱽ, ᱥᱤᱠᱥᱟᱧ ᱧᱟᱢ ᱠᱮᱜᱼᱟ᱾ ᱪᱮᱫ ᱨᱮᱱᱟᱜ? ᱡᱮ ᱥᱟᱱᱛᱟᱲᱤ ᱚᱱᱟ ᱜᱮᱵᱚᱱ ᱯᱟᱥᱱᱟᱣ ᱤᱫᱤ ᱢᱟ, ᱱᱤᱡᱮᱨᱟᱜ ᱡᱮᱦᱮᱛᱩ ᱠᱟᱱᱟ, ᱚᱱᱟ ᱜᱮᱛᱚ ᱟᱭᱰᱮᱱᱴᱤᱴᱤ ᱠᱟᱱᱟ᱾ ᱟᱭᱰᱮᱱᱴᱤᱴᱤ ᱵᱟᱹᱜᱤ ᱠᱟᱛᱮ ᱫᱚ ᱚᱠᱟ ᱨᱮᱵᱚᱱ ᱪᱟᱞᱟᱜᱼᱟ? ᱟᱭᱰᱮᱱᱴᱤᱴᱤ ᱥᱟᱶ ᱫᱚ ᱥᱚᱵ ᱥᱚᱢᱚᱭ ᱜᱮ ᱡᱚᱲᱟᱣ ᱫᱚᱨᱠᱟᱨ ᱛᱟᱵᱚᱱ᱾ ᱱᱚᱣᱟ ᱫᱚ ᱩᱱᱠᱩ ᱥᱴᱩᱰᱮᱱᱴ ᱟᱜ ᱞᱟᱭᱤᱯᱷ ᱨᱮ ᱦᱩᱭ ᱠᱟᱱᱟ᱾ ᱟᱨ ᱱᱤᱛᱚᱜ ᱫᱚ ᱠᱤᱪᱷᱩ ᱥᱮᱠᱥᱚᱱ ᱢᱮᱱᱟᱜ ᱠᱚᱣᱟ ᱡᱟᱦᱟᱸᱭ ᱫᱚ ᱮᱴᱟᱜ ᱡᱤᱱᱤᱥ ᱠᱚ ᱯᱟᱲᱦᱟᱜ ᱠᱟᱱᱟ, ᱩᱱᱠᱩ ᱞᱟᱹᱜᱤᱫ ᱫᱚ ᱥᱟᱱᱛᱟᱲᱤ ᱫᱚ ᱪᱮᱫᱟᱜ ᱫᱚᱨᱠᱟᱨ? ᱪᱤᱠᱟᱹᱭᱟᱠᱚ ᱥᱟᱱᱛᱟᱲᱤ ᱵᱟᱲᱟᱭ ᱠᱟᱛᱮ, ᱱᱚᱣᱟ ᱜᱨᱟᱢᱟᱨ ᱵᱟᱲᱟᱭ ᱠᱟᱛᱮ, ᱵᱚᱨᱱᱢᱟᱞᱟ ᱵᱟᱲᱟᱭ ᱠᱟᱛᱮ? ᱩᱱᱠᱩ ᱞᱟᱹᱜᱤᱫ ᱫᱚᱧ ᱢᱮᱱᱟ, ᱡᱟᱦᱟᱸ ᱛᱤᱱᱟᱹᱜ ᱜᱮ ᱟᱢ ᱫᱚ ᱤᱝᱞᱤᱥ ᱮᱢ ᱪᱮᱫᱟ, ᱡᱟᱦᱟᱸ ᱛᱤᱱᱟᱹᱜ ᱜᱮ ᱦᱤᱱᱫᱤᱢ ᱪᱮᱫᱟ, ᱟᱞᱴᱤᱢᱮᱴᱞᱤ ᱟᱢᱟᱜ ᱫᱚ ᱡᱟᱦᱟᱸ ᱟᱭᱰᱮᱱᱴᱤᱴᱤ ᱠᱟᱱᱟ, ᱟᱭᱰᱮᱱᱴᱤᱯᱷᱤᱠᱮᱥᱚᱱ, ᱟᱭᱰᱮᱱᱴᱤᱴᱤ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ ᱟᱢ ᱫᱚ ᱥᱟᱱᱛᱟᱲ ᱠᱟᱱᱟᱢ᱾ ᱥᱟᱱᱛᱟᱲ ᱛᱮᱜᱮ ᱟᱢ ᱫᱚ ᱛᱟᱦᱮᱸ ᱦᱩᱭᱩᱜ ᱛᱟᱢᱟ᱾ ᱡᱮ ᱦᱤᱞᱳᱜ ᱠᱷᱚᱱᱮᱢ ᱡᱟᱱᱟᱢ ᱟᱠᱟᱱᱟ, ᱡᱮ ᱦᱤᱞᱳᱜ ᱠᱷᱚᱱ ᱵᱚᱱ ᱡᱟᱱᱟᱢ ᱟᱠᱟᱱᱟ, ᱩᱱ ᱦᱤᱞᱳᱜ ᱠᱷᱚᱱ ᱜᱮ ᱱᱚᱣᱟ ᱡᱟᱦᱟᱸ ᱞᱟᱹᱭ ᱞᱟᱠᱪᱟᱨ ᱟᱹᱨᱤᱪᱟᱹᱞᱤ, ᱱᱚᱣᱟ ᱥᱟᱶ ᱛᱮᱜᱮ ᱡᱚᱲᱟᱣ ᱢᱮᱱᱟᱜ ᱵᱚᱱᱟ᱾ ᱥᱟᱱᱛᱟᱲᱤ ᱫᱚ ᱥᱩᱫᱷᱩ ᱢᱟᱛᱨᱚ ᱠᱚᱢᱤᱭᱩᱱᱤᱠᱮᱥᱚᱱ ᱞᱟᱹᱜᱤᱫ ᱫᱚ ᱵᱟᱝ ᱠᱟᱱᱟ, ᱡᱮ ᱨᱚᱲ ᱠᱮᱫ ᱤᱧ ᱡᱟᱦᱟᱸ ᱢᱤᱫᱴᱟᱝ ᱦᱩᱭᱱᱟ, ᱚᱱᱟ ᱫᱚ ᱵᱟᱝ ᱠᱟᱱᱟ᱾ ᱥᱟᱱᱛᱟᱲᱤ ᱫᱚ ᱢᱤᱫᱴᱟᱝ ᱩᱭᱦᱟᱹᱨ ᱵᱷᱟᱵᱽᱱᱟ ᱨᱮᱱᱟᱜ ᱡᱟᱭᱜᱟ ᱠᱟᱱᱟ, ᱢᱤᱫᱴᱟᱝ ᱚᱱᱛᱚᱨ ᱨᱮᱱᱟᱜ ᱠᱟᱛᱷᱟ ᱠᱟᱱᱟ, ᱚᱱᱛᱚᱨ ᱨᱮᱱᱟᱜ ᱢᱟᱱᱮ ᱵᱷᱟᱵᱽᱱᱟ ᱤᱭᱟᱹ ᱯᱨᱚᱠᱟᱥ ᱞᱟᱹᱜᱤᱫ, ᱵᱷᱟᱵᱽᱱᱟ ᱡᱟᱦᱟᱸ ᱢᱟᱱᱮ ᱮᱴᱟᱜ ᱦᱚᱲ ᱥᱟᱶ ᱢᱤᱫᱴᱟᱝ ᱰᱤᱥᱠᱟᱥᱚᱱ ᱞᱟᱹᱜᱤᱫ ᱢᱤᱫᱴᱟᱝ ᱵᱷᱟᱵᱽᱱᱟ ᱠᱟᱱᱟ, ᱠᱟᱛᱷᱟ ᱠᱟᱱᱟ, ᱢᱤᱫᱴᱟᱝ ᱯᱚᱭᱮᱱᱴ ᱠᱟᱱᱟ, ᱡᱮ ᱱᱚᱣᱟ ᱫᱚ ᱢᱤᱫᱴᱟᱝ ᱢᱮᱱᱟᱜ ᱛᱟᱵᱚᱱᱟ, ᱠᱚᱨᱟᱣ ᱫᱟᱲᱮᱭᱟᱜᱼᱟ ᱵᱚᱱ᱾ ᱥᱟᱱᱛᱟᱲᱤ ᱛᱮᱱᱟᱜ ᱟᱨᱦᱚᱸ ᱪᱤᱠᱟᱹᱭ ᱫᱟᱲᱮᱭᱟᱜᱼᱟ, ᱪᱮᱫ ᱠᱚᱵᱚᱱ ᱠᱚᱨᱟᱣ ᱫᱟᱲᱮᱭᱟᱜᱼᱟ, ᱱᱚᱣᱟ ᱨᱮᱱᱟᱜ ᱯᱷᱤᱭᱩᱪᱟᱨ ᱪᱮᱫ ᱠᱟᱱᱟ? ᱯᱷᱤᱭᱩᱪᱟᱨ ᱫᱚ ᱰᱮᱯᱷᱤᱱᱮᱴᱞᱤ ᱢᱮᱱᱟᱜᱼᱟ᱾ ᱯᱷᱤᱭᱩᱪᱟᱨ ᱢᱮᱱᱟᱜ ᱠᱷᱟᱹᱛᱤᱨ ᱜᱮ ᱛᱮᱦᱮᱧ ᱫᱚ ᱟᱵᱚᱭᱤᱡ ᱯᱨᱮᱥᱤᱰᱮᱱᱴ ᱫᱚ ᱥᱟᱱᱛᱟᱲ ᱠᱟᱱᱟᱭ᱾ ᱯᱷᱤᱭᱩᱪᱟᱨ ᱢᱮᱱᱟᱜ ᱠᱷᱟᱹᱛᱤᱨ ᱜᱮ ᱟᱹᱰᱤ ᱵᱷᱟᱜᱤ ᱵᱷᱟᱜᱤ ᱯᱚᱡᱤᱥᱚᱱ ᱨᱮ ᱥᱟᱱᱛᱟᱲ ᱢᱮᱱᱟᱜ ᱵᱚᱱᱟ᱾ ᱱᱚᱣᱟ ᱥᱟᱱᱛᱟᱲ ᱟᱭᱰᱮᱱᱴᱤᱴᱤ ᱡᱟᱦᱟᱸ ᱢᱮᱱᱟᱜᱼᱟ, ᱚᱱᱟ ᱠᱷᱟᱹᱛᱤᱨ ᱜᱮ ᱥᱩᱫᱷᱩ ᱢᱟᱛᱨᱚ ᱵᱷᱟᱨᱚᱛ ᱨᱮᱫᱚ ᱵᱟᱝ, ᱣᱟᱨᱞᱰ ᱣᱟᱭᱤᱰ ᱵᱚᱱ ᱵᱟᱰᱟᱭᱚᱜ ᱠᱟᱱᱟ ᱡᱮ ᱱᱚᱣᱟ ᱢᱤᱫᱴᱟᱝ ᱡᱟᱹᱛᱤ ᱠᱟᱱᱟ, ᱱᱚᱣᱟ ᱢᱤᱫᱴᱟᱝ ᱚᱱᱠᱟᱱ ᱦᱚᱲ ᱢᱮᱱᱟᱜ ᱠᱚᱣᱟ ᱡᱟᱦᱟᱸ ᱫᱚ ᱟᱠᱚᱣᱟᱜ ᱵᱷᱟᱥᱟ ᱞᱟᱹᱜᱤᱫ ᱠᱚ ᱟᱱᱫᱳᱞᱚᱱ ᱤᱫᱤᱭᱮᱫᱟ, ᱟᱠᱚᱣᱟᱜ ᱵᱷᱟᱥᱟ ᱫᱚᱦᱚ ᱨᱮᱱᱟᱜ ᱠᱚ ᱪᱮᱥᱴᱟᱭᱮᱫᱟ, ᱡᱟᱦᱟᱸ ᱨᱮᱫᱚ ᱩᱱᱟᱹᱜ ᱡᱟᱦᱟᱸ ᱴᱨᱟᱭᱵᱮᱞ ᱞᱮᱝᱜᱩᱭᱮᱡᱽ, ᱴᱨᱟᱭᱵᱮᱞ ᱟᱭᱰᱮᱱᱴᱤᱴᱤ ᱡᱷᱚᱛᱚ ᱟᱫᱚᱜ ᱠᱟᱱᱟ, ᱚᱱᱟ ᱡᱟᱭᱜᱟ ᱨᱮ ᱞᱟᱹᱲᱦᱟᱹᱭ ᱠᱟᱛᱮ ᱢᱮᱱᱟᱜ ᱵᱚᱱᱟ᱾ ᱮᱠᱪᱩᱭᱮᱞᱤ ᱞᱟᱹᱲᱦᱟᱹᱭ ᱠᱟᱛᱮ ᱜᱮ ᱢᱮᱱᱟᱜ ᱵᱚᱱᱟ᱾ ᱡᱮᱦᱮᱛᱩ ᱚᱱᱮ ᱜᱞᱳᱵᱟᱞᱟᱭᱡᱮᱥᱚᱱ ᱡᱟᱢᱟᱱᱟ, ᱦᱤᱱᱫᱤ ᱤᱝᱞᱤᱥ ᱡᱷᱚᱛᱚ ᱜᱮ ᱯᱟᱥᱱᱟᱣ ᱤᱫᱤᱜ ᱠᱟᱱᱟ, ᱚᱱᱟ ᱡᱟᱭᱜᱟ ᱨᱮ ᱟᱵᱚ ᱟᱭᱰᱮᱱᱴᱤᱴᱤ ᱢᱮᱱᱴᱮᱱ ᱫᱚᱦᱚ ᱟᱠᱟᱫ ᱵᱚᱱ᱾ ᱟᱵᱚᱣᱟᱜ ᱚᱞᱪᱤᱠᱤ ᱡᱟᱦᱟᱸ ᱥᱠᱨᱤᱯᱴ ᱢᱮᱱᱟᱜᱼᱟ, ᱚᱱᱟ ᱢᱤᱫᱴᱟᱝ ᱦᱚᱠ ᱵᱚᱱ ᱮᱢ ᱫᱟᱲᱮ ᱠᱟᱣᱫᱟ, ᱮᱱᱠᱷᱟᱱ ᱫᱚ ᱵᱚᱛᱚᱨ ᱫᱚ ᱪᱮᱫ ᱨᱮᱱᱟᱜ ᱠᱟᱱᱟ? ᱪᱮᱫ ᱦᱚᱸ ᱵᱟᱝ ᱠᱟᱱᱟ᱾ ᱟᱵᱚ ᱫᱚ ᱱᱚᱣᱟ ᱛᱮᱜᱮ ᱵᱚᱱ ᱠᱚᱨᱟᱣ ᱤᱫᱤ ᱢᱟ᱾ ᱠᱚᱢᱤᱭᱩᱱᱤᱠᱮᱥᱚᱱ ᱥᱟᱶ ᱥᱟᱶᱛᱮ ᱱᱚᱣᱟ ᱠᱚᱦᱚᱸ ᱵᱚᱱ ᱠᱚᱨᱟᱣ ᱢᱟ᱾ ᱥᱟᱱᱛᱟᱲᱤ ᱪᱤᱠᱤ ᱵᱟᱝ ᱛᱟᱦᱮᱸ ᱠᱟᱱᱟ, ᱚᱱᱟ ᱠᱷᱟᱹᱛᱤᱨ ᱜᱮ ᱟᱵᱚᱣᱟᱜ ᱡᱟᱦᱟᱸ ᱟᱹᱰᱤ ᱜᱟᱱ ᱥᱮᱨᱮᱧ ᱠᱚ, ᱟᱹᱰᱤ ᱜᱟᱱ ᱡᱤᱱᱤᱥ ᱠᱚ ᱟᱫ ᱪᱟᱵᱟ ᱟᱠᱟᱱᱟ᱾ ᱮᱴᱟᱜ ᱡᱤᱱᱤᱥ ᱥᱟᱶ, ᱮᱴᱟᱜ ᱵᱷᱟᱥᱟ ᱥᱟᱶ, ᱮᱴᱟᱜ ᱯᱟᱹᱨᱥᱤ ᱥᱟᱶ, ᱮᱴᱟᱜ ᱪᱤᱠᱤ ᱥᱟᱶ ᱢᱮᱥᱟ ᱠᱟᱛᱮ ᱠᱚᱨᱟᱣ ᱦᱩᱭ ᱟᱠᱟᱱᱟ᱾ ᱢᱮᱵᱤ ᱩᱱᱠᱩ ᱫᱚ ᱡᱟᱦᱟᱸ ᱠᱚ ᱵᱩᱡᱷᱟᱹᱣ ᱠᱟᱜᱼᱟ, ᱟᱠᱚ ᱞᱮᱠᱟᱛᱮ ᱠᱚ ᱴᱨᱟᱱᱥᱞᱮᱴ ᱠᱟᱜᱼᱟ, ᱟᱠᱚ ᱞᱮᱠᱟᱛᱮ ᱠᱚ ᱚᱞ ᱠᱟᱜᱼᱟ᱾ ᱴᱨᱟᱱᱥᱞᱮᱥᱚᱱ ᱫᱚ ᱴᱷᱤᱠ ᱜᱮᱭᱟ, ᱢᱤᱫᱴᱟᱝ ᱵᱩᱡᱷᱟᱹᱣ ᱨᱮᱱᱟᱜ ᱫᱚ ᱦᱩᱭᱩᱜ ᱠᱟᱱ ᱜᱮᱭᱟ, ᱵᱟᱴ ᱡᱷᱚᱛᱚ ᱵᱷᱟᱵᱽᱱᱟ, ᱡᱷᱚᱛᱚ ᱠᱤᱪᱷᱩ ᱫᱚ ᱚᱱᱟ ᱛᱮᱫᱚ ᱵᱟᱝ ᱜᱟᱱᱚᱜᱼᱟ᱾ ᱡᱟᱦᱟᱸ ᱞᱟᱹᱭ ᱥᱟᱰᱮ ᱫᱟᱲᱮᱭᱟᱜᱼᱟ ᱵᱚᱱ ᱥᱟᱱᱛᱟᱲᱤ ᱛᱮ, ᱚᱱᱟ ᱫᱚ ᱡᱟᱦᱟᱸ ᱛᱤᱱᱟᱹᱜ ᱜᱮ ᱴᱨᱟᱱᱥᱞᱮᱥᱚᱱ ᱢᱮ, ᱡᱟᱦᱟᱸ ᱛᱤᱱᱟᱹᱜ ᱜᱮ ᱮᱴᱟᱜ ᱠᱤᱪᱷᱩ ᱛᱮ ᱠᱚᱨᱟᱣ ᱪᱮᱥᱴᱟᱭ ᱢᱮ, ᱵᱟᱝ ᱜᱟᱱᱚᱜᱼᱟ᱾ ᱚᱱᱟ ᱡᱤᱱᱤᱥ ᱫᱚ ᱥᱟᱱᱛᱟᱲᱤ ᱵᱚᱱ ᱵᱟᱰᱟᱭ ᱞᱮᱠᱷᱟᱱ ᱜᱮ ᱛᱚᱵᱮ ᱜᱮ ᱜᱟᱱᱚᱜᱼᱟ᱾ ᱡᱷᱚᱛᱚ ᱥᱮᱨᱮᱧ ᱠᱚ, ᱡᱷᱚᱛᱚ ᱱᱤᱭᱚᱢ ᱠᱚ ᱚᱞ ᱫᱚᱦᱚ ᱫᱟᱲᱮᱭᱟᱜᱼᱟ ᱵᱚᱱ᱾ ᱥᱟᱱᱛᱟᱲᱤ ᱛᱟᱦᱮᱸ ᱞᱮᱱᱠᱷᱟᱱ, ᱟᱭᱳ ᱟᱲᱟᱝ ᱛᱮ ᱡᱩᱫᱤ ᱛᱟᱦᱮᱱᱟ, ᱵᱷᱟᱵᱽᱱᱟ ᱫᱟᱲᱮᱭᱟᱜᱼᱟ᱾ ᱵᱷᱟᱵᱽᱱᱟ ᱠᱟᱛᱮ ᱜᱮ ᱟᱨᱦᱚᱸ ᱯᱩᱥᱴᱟᱹᱣ ᱥᱟᱺᱦᱤᱡ, ᱯᱷᱩᱴᱮᱞ ᱥᱟᱺᱦᱤᱡ, ᱡᱟᱦᱟᱸ ᱫᱚ ᱜᱚᱴᱟ ᱥᱟᱺᱦᱤᱡ, ᱢᱟᱱᱮ ᱚᱱᱟ ᱮᱴᱟᱜ ᱦᱚᱲ ᱴᱷᱮᱱᱮᱢ ᱞᱟᱹᱭ ᱥᱚᱫᱚᱨ ᱫᱟᱲᱮᱭᱟᱜᱼᱟ᱾ ᱱᱚᱣᱟ ᱜᱮ ᱦᱩᱭᱩᱜ ᱠᱟᱱᱟ ᱥᱟᱱᱛᱟᱲᱟᱜ ᱢᱤᱫᱴᱟᱝ ᱡᱟᱹᱨᱩᱲ, ᱢᱟᱦᱟᱛᱛᱚ᱾ ᱛᱚ ᱚᱱᱟ ᱢᱟᱦᱟᱛᱛᱚ ᱜᱮᱵᱚᱱ ᱠᱚᱨᱟᱣ ᱤᱫᱤ ᱢᱟ᱾ ᱤᱱᱟᱹ ᱥᱟᱶ ᱛᱮᱜᱮ ᱤᱧᱤᱧ ᱢᱮᱱᱟ ᱡᱮ ᱱᱤᱡᱮᱨᱟᱜ ᱟᱭᱰᱮᱱᱴᱤᱴᱤ ᱡᱟᱦᱟᱸ ᱠᱟᱱᱟ, ᱚᱱᱟ ᱫᱚᱵᱚᱱ ᱢᱮᱱᱴᱮᱱ ᱤᱫᱤ ᱢᱟ᱾ ᱱᱤᱭᱟᱹ ᱥᱟᱶ ᱛᱮᱜᱮ ᱤᱧᱟᱹᱜ ᱱᱚᱣᱟ ᱥᱟᱛᱟᱢ ᱤᱧ ᱢᱩᱪᱟᱹᱫ ᱮᱫᱟ᱾ ᱡᱚᱦᱟᱨ᱾